ᱡᱚᱦᱟᱨ ᱜᱮ ᱜᱟᱛᱮ ᱠᱚ, ᱱᱤᱛᱚᱜ ᱢᱤᱴᱤᱝ ᱪᱟᱞᱟᱜ ᱦᱩᱭᱩᱜ ᱠᱟᱱᱟ᱾ ᱜᱟᱛᱮ ᱠᱚ ᱯᱮ ᱧᱮᱞᱮᱫ ᱠᱟᱱ ᱜᱮᱭᱟ, ᱴᱳᱴᱳ ᱠᱚᱫᱚ ᱮᱠᱮᱱ ᱟᱹᱰᱤ ᱥᱴᱮᱱᱰ ᱠᱟᱱ ᱜᱮᱭᱟ᱾ ᱟᱨ ᱛᱮᱦᱮᱧ ᱜᱟᱯᱟ ᱫᱚ ᱤᱧ ᱴᱳᱴᱳᱧ ᱪᱟᱞᱟᱣᱮᱫ ᱛᱟᱵᱚᱱᱟ᱾ ᱤᱧ ᱟᱹᱰᱤ ᱢᱟᱨᱟᱝ ᱯᱷᱮᱱ ᱛᱤᱧ, ᱥᱟᱭᱠᱮᱞ ᱠᱚ ᱦᱚᱦᱚᱧ ᱠᱟᱱ ᱛᱟᱦᱮᱱᱟ᱾ ᱛᱚ ᱛᱟᱵ ᱦᱚᱴᱚ ᱠᱟᱫᱮᱭᱟᱞᱮ᱾ ᱟᱨ ᱱᱚᱛᱮ ᱞᱟᱦᱟ ᱥᱮᱫ ᱧᱮᱞ ᱯᱮ ᱪᱮᱫ ᱞᱮᱠᱟ ᱴᱳᱴᱳ ᱦᱮᱱᱟᱜ ᱠᱟᱫᱟ, ᱠᱩᱥᱤ ᱴᱳᱴᱳ᱾ ᱟᱨ ᱱᱤᱛᱚᱜ ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱵᱩᱡᱷᱟᱹᱜ ᱠᱟᱱ ᱜᱮᱭᱟ ᱯᱮ ᱛᱚ, ᱚᱱᱟᱛᱮ ᱥᱯᱤᱰ ᱠᱟᱫᱟ᱾ ᱟᱨ ᱚᱸᱰᱮ ᱩᱱᱠᱩ ᱵᱚᱸᱜᱟ ᱠᱚ ᱵᱮᱱᱟᱣᱮᱫ ᱠᱚᱣᱟ, ᱧᱮᱞ ᱠᱚᱯᱮ ᱵᱚᱸᱜᱟ ᱠᱟᱹᱴᱤᱡ ᱠᱟᱹᱴᱤᱡ, ᱢᱟᱱᱮ ᱢᱤᱫᱴᱮᱡ ᱞᱟᱹᱴᱩ ᱧᱚᱜ ᱠᱚ ᱵᱮᱱᱟᱣ ᱠᱟᱫᱮᱭᱟ ᱩᱱᱤ᱾ ᱟᱨ ᱱᱚᱸᱰᱮ ᱢᱤᱫᱴᱮᱡ ᱠᱚ ᱵᱮᱱᱟᱣ ᱫᱮ ᱠᱟᱱᱟ ᱩᱱᱤ ᱞᱟᱹᱴᱩ ᱠᱟᱹᱞᱤ᱾ ᱟᱨ ᱧᱮᱞᱮ ᱠᱟᱱᱟ ᱯᱮ ᱡᱮᱨᱮᱲ ᱫᱮ ᱠᱟᱱᱟ ᱩᱱᱤ᱾ ᱟᱨ ᱦᱟᱱᱟ ᱥᱟ ᱨᱮᱦᱚᱸ ᱩᱱᱠᱩ ᱠᱟᱹᱴᱤᱡ ᱠᱟᱹᱴᱤᱡ ᱠᱟᱹᱞᱤ ᱠᱚ ᱵᱮᱱᱟᱣ ᱠᱟᱜ ᱠᱚᱣᱟ᱾ ᱟᱨ ᱠᱚ ᱧᱮᱞ ᱯᱮ ᱪᱮᱫ ᱞᱮᱠᱟ ᱠᱚ ᱞᱟᱭᱤᱱ ᱠᱟᱫᱟ ᱵᱟᱥ, ᱪᱚᱨᱚᱢ ᱵᱷᱤᱲ ᱦᱮᱱᱟᱜ ᱠᱟᱫᱟ᱾ ᱧᱮᱞ ᱫᱟᱯᱮ ᱛᱚ, ᱧᱮᱞ ᱫᱟᱯᱮ ᱵᱟᱥ ᱠᱚ ᱛᱤᱸᱜᱩ ᱵᱟᱲᱟ ᱠᱟᱫᱟ ᱥᱟᱭᱤᱰ ᱥᱟᱭᱤᱰ ᱛᱮ᱾ ᱟᱨ ᱳᱭ ᱧᱮᱞ ᱯᱮ ᱵᱟᱥ, ᱦᱟᱱᱮ ᱧᱮᱞ ᱯᱮ ᱵᱟᱥ᱾ ᱥᱟᱞᱟ ᱜᱮ ᱱᱤᱛᱚᱜ ᱜᱮ ᱫᱷᱟᱠᱟ ᱴᱷᱤᱠ ᱞᱮᱫ ᱞᱮᱭᱟᱭ᱾ ᱱᱟᱥᱮᱭᱟᱜ ᱞᱟᱹᱜᱤᱫ ᱜᱟᱛᱮ ᱠᱚ ᱢᱤᱥᱴᱮᱠ ᱱᱟ, ᱦᱟᱭ ᱨᱮ, ᱱᱟᱥᱮᱭᱟᱜ ᱞᱟᱹᱜᱤᱫ ᱠᱚ ᱫᱷᱟᱠᱟ ᱴᱷᱤᱠ ᱞᱮᱭᱟ ᱟᱞᱮ ᱫᱚ ᱱᱤᱛᱚᱜ ᱫᱚ᱾ ᱟᱨ ᱧᱮᱞᱚᱜ ᱠᱟᱱᱟ ᱯᱮ ᱯᱩᱞᱤᱥ ᱠᱚ ᱦᱮᱱᱟᱜ ᱠᱚᱣᱟ ᱱᱚᱸᱰᱮ ᱜᱮ᱾ ᱟᱨ ᱧᱮᱞ ᱫᱟᱲᱮᱭᱟᱜ ᱠᱟᱱᱟ ᱯᱮ ᱨᱟᱥᱛᱟ ᱪᱮᱫ ᱞᱮᱠᱟ ᱵᱷᱤᱲ ᱜᱮᱭᱟ᱾ ᱟᱨ ᱱᱚᱸᱰᱮ ᱯᱮ ᱧᱮᱞ ᱠᱚᱣᱟ ᱢᱤᱴᱤᱝ ᱨᱮ ᱞᱟᱹᱜᱤᱫ ᱛᱤᱱᱟᱹᱜ ᱜᱟᱱ ᱦᱚᱲ ᱠᱚ ᱦᱮᱡ ᱠᱟᱱᱟ᱾ ᱛᱚ ᱜᱟᱛᱮ ᱠᱚ, ᱟᱵᱚᱣᱟᱜ ᱱᱚᱸᱰᱮ ᱜᱮ ᱢᱤᱱᱤ ᱵᱞᱚᱜ ᱫᱚᱧ ᱢᱩᱪᱟᱹᱫ ᱛᱟᱵᱚᱱᱟ᱾ ᱢᱟ ᱮᱱᱠᱷᱟᱱ ᱡᱚᱦᱟᱨ᱾